ᱦᱟᱭ ᱜᱟᱭᱥ, ᱡᱚᱦᱟᱨ ᱜᱮ᱾ ᱯᱷᱟᱭᱱᱟᱞᱤ ᱟᱞᱮ ᱞᱮ ᱥᱮᱴᱮᱨ ᱠᱟᱱᱟ ᱱᱚᱣᱟ ᱩᱫᱟᱞᱜᱩᱲᱤ ᱠᱳᱨᱴ ᱨᱮᱱᱟᱜ DC compound ᱨᱮ ᱦᱮᱱᱟᱜ ᱞᱮᱭᱟ᱾ ᱟᱨ ᱦᱟᱱᱮ ᱯᱮ ᱧᱮᱞ ᱫᱟᱲᱮᱭᱟᱜ ᱠᱟᱱᱟ ᱵᱟᱥ, ᱚᱸᱰᱮ ᱠᱚ ᱛᱤᱸᱜᱩ ᱵᱟᱲᱟᱣ ᱠᱟᱱᱟᱞᱮ᱾ ᱟᱨ ᱦᱟᱱᱠᱩ ᱦᱚᱸ ᱢᱮᱱᱟᱜ ᱠᱚᱣᱟ, ᱱᱚᱛᱮ ᱨᱮ ᱦᱮᱱᱟᱜ ᱠᱚᱣᱟ᱾ ᱛᱚ ᱟᱞᱮ ᱫᱚ ᱛᱤᱦᱤᱧ ᱫᱚ ᱡᱚᱛᱚ ᱦᱚᱲ ᱜᱩᱣᱟᱦᱟᱴᱤ ᱪᱟᱞᱟᱜ ᱞᱟᱹᱜᱤᱫ ᱞᱮ ᱥᱟᱯᱲᱟᱣ ᱠᱟᱱᱟ᱾ ᱜᱩᱣᱟᱦᱟᱴᱤ ᱨᱮ ᱠᱚᱢᱯᱤᱴᱤᱥᱚᱱ ᱦᱮᱱᱟᱜ ᱛᱟᱞᱮᱭᱟ, ᱮᱱᱮᱡ ᱠᱚᱢᱯᱤᱴᱤᱥᱚᱱ᱾ ᱟᱞᱮ ᱫᱚ ᱢᱟᱹᱞᱤ ᱵᱟᱦᱟ ᱜᱨᱩᱯ ᱨᱮᱱ ᱠᱟᱱᱟᱞᱮ ᱡᱚᱛᱚ ᱦᱚᱲ ᱜᱮ᱾ ᱱᱚᱰᱮ ᱧᱮᱞ ᱫᱟᱲᱮ ᱠᱚ ᱠᱟᱱᱟ ᱯᱮ ᱡᱚᱛᱚ ᱜᱮ᱾ ᱛᱚ ᱛᱚᱵᱮ ᱪᱮᱫ ᱞᱮᱠᱟ ᱯᱮ ᱟᱹᱭᱠᱟᱹᱣ ᱫᱟ ᱛᱮᱦᱮᱧ ᱪᱟᱞᱟᱜ ᱠᱟᱱᱟ ᱯᱮ ᱜᱩᱣᱟᱦᱟᱴᱤ? ᱪᱟᱞᱟᱜ ᱟᱹᱰᱤ ᱨᱟᱹᱥᱠᱟᱹ ᱟᱹᱭᱠᱟᱹᱜ ᱠᱟᱱᱟ, ᱪᱟᱞᱟᱜ ᱨᱮᱢᱟ᱾ ᱦᱮᱸ, ᱪᱟᱞᱟᱜ ᱨᱮᱢᱟ ᱨᱟᱹᱥᱠᱟᱹ᱾ ᱟᱨ ᱱᱚᱰᱮ ᱡᱚᱛᱚ ᱵᱮᱵᱚᱥᱛᱷᱟ ᱦᱮᱱᱟᱜᱼᱟ, ᱰᱚᱠᱴᱚᱨ ᱵᱮᱵᱚᱥᱛᱷᱟ, ᱡᱚᱛᱚ ᱵᱮᱵᱚᱥᱛᱷᱟ ᱦᱮᱱᱟᱜᱼᱟ᱾ ᱡᱚᱛᱚ ᱵᱮᱵᱚᱥᱛᱷᱟ ᱢᱮᱱᱟᱜᱼᱟ᱾ ᱟᱨ, ᱦᱮᱸ᱾ ᱡᱩᱫᱤ ᱚᱥᱩᱵᱤᱫᱷᱟ ᱦᱩᱭᱩᱜᱼᱟ, ᱰᱚᱠᱴᱚᱨ ᱢᱮᱱᱟᱜ ᱠᱚᱣᱟ᱾ ᱨᱮᱸᱜᱮᱡᱼᱟ ᱛᱚ ᱡᱚᱢᱟᱜ ᱢᱮᱱᱟᱜᱼᱟ᱾ ᱦᱮᱸ᱾ ᱥᱟᱶᱛᱮ ᱰᱤᱭᱩᱴᱤ ᱦᱚᱸ ᱢᱮᱱᱟᱜ ᱠᱚᱣᱟ᱾ ᱰᱤᱭᱩᱴᱤ ᱦᱚᱸ ᱢᱮᱱᱟᱜ ᱠᱚᱣᱟ᱾ ᱡᱚᱛᱚ ᱢᱮᱱᱟᱜᱼᱟ᱾ ᱵᱮᱥ᱾ ᱟᱨ ᱟᱞᱮ ᱫᱚ 5 ᱱᱚᱢᱵᱚᱨ ᱵᱟᱥ ᱞᱮ ᱯᱟᱲᱟᱣ ᱠᱟᱱᱟᱞᱮ᱾ ᱟᱫᱚ ᱱᱤᱛᱚᱜ ᱦᱤᱡᱩᱜ ᱠᱟᱱᱟ ᱦᱟᱸᱜ᱾ ᱟᱨ ᱱᱤᱛᱚᱜ ᱫᱚ ᱪᱟ ᱠᱚᱞᱮ ᱵᱨᱮᱠᱯᱷᱟᱥᱴ ᱫᱚ ᱡᱚᱛᱚ ᱦᱩᱭᱮᱱ ᱛᱟᱞᱮᱭᱟ᱾ ᱟᱫᱚ ᱱᱤᱛᱚᱜ ᱞᱮ ᱪᱟᱞᱟᱜᱼᱟ᱾ ᱱᱤᱛᱚᱜ ᱟᱨ ᱛᱷᱚᱲᱟ ᱜᱷᱟᱹᱲᱤᱡ ᱛᱟᱭᱱᱚᱢ ᱠᱷᱚᱱ DC ᱥᱟᱨ ᱵᱟᱭ ᱦᱮᱡ ᱠᱟᱱᱟ, ᱩᱱᱤᱭᱟᱜ ᱧᱩᱛᱩᱢ ᱮᱱᱴᱨᱤ ᱠᱟᱛᱮ ᱟᱞᱮ ᱱᱚᱰᱮ ᱵᱟᱥ ᱨᱮᱠᱚ ᱫᱩᱲᱩᱵ ᱞᱮᱭᱟ ᱟᱨ ᱠᱚ ᱤᱫᱤ ᱞᱮᱭᱟ᱾ ᱟᱨ ᱡᱟᱦᱟᱸ ᱡᱟᱭᱜᱟ ᱞᱮ ᱪᱟᱞᱟᱜ ᱠᱟᱱᱟ, ᱚᱱᱟ ᱫᱚ ᱜᱩᱣᱟᱦᱟᱴᱤ ᱨᱮᱱᱟᱜ ᱠᱟᱞᱟᱪᱷᱮᱛᱨᱚ ᱨᱮ ᱪᱟᱞᱟᱜ ᱠᱟᱱᱟ᱾ ᱟᱨ ᱱᱚᱣᱟ ᱠᱚᱢᱯᱤᱴᱤᱥᱚᱱ ᱫᱚ ᱦᱩᱭᱩᱜ ᱠᱟᱱᱟ ᱟᱥᱟᱢ ᱥᱟᱝᱥᱠᱨᱤᱛᱤᱠ ᱢᱚᱦᱟᱥᱚᱝᱜᱨᱟᱢ ᱠᱷᱚᱱ ᱠᱚ ᱫᱚᱦᱚ ᱠᱟᱜᱼᱟ ᱠᱚᱢᱯᱤᱴᱤᱥᱚᱱ᱾ ᱛᱚᱵᱮ ᱯᱚᱧᱪᱟᱭᱮᱛ ᱞᱮᱵᱮᱞ ᱠᱷᱚᱱ ᱫᱚᱞᱮ ᱯᱷᱟᱥᱴ ᱨᱟᱠᱟᱵ ᱠᱟᱛᱮ, ᱤᱱᱟᱹ ᱠᱟᱛᱮ LAC ᱞᱮᱵᱮᱞ, LAC ᱞᱮᱵᱮᱞ ᱠᱷᱚᱱ ᱫᱚ ᱰᱤᱥᱴᱨᱤᱠ ᱞᱮᱵᱮᱞ ᱠᱷᱚᱱ ᱟᱨᱦᱚᱸ ᱰᱤᱥᱴᱨᱤᱠ ᱞᱮᱵᱮᱞ ᱦᱩᱭ ᱞᱮᱱᱟ ᱩᱫᱟᱞᱜᱩᱲᱤ ᱠᱚᱞᱮᱡᱽ ᱨᱮ᱾ ᱚᱸᱰᱮ ᱠᱷᱚᱱ ᱫᱚ ᱟᱨᱦᱚᱸ ᱱᱤᱛᱚᱜ ᱯᱟᱥ ᱠᱟᱛᱮ ᱱᱤᱛᱚᱜ ᱥᱴᱮᱴ ᱞᱮᱵᱮᱞ ᱨᱮ ᱛᱤᱦᱤᱧ ᱫᱚ ᱠᱚᱢᱯᱤᱴᱤᱥᱚᱱ ᱞᱮ ᱪᱟᱞᱟᱜ ᱠᱟᱱᱟ, ᱥᱴᱮᱴ ᱞᱮᱵᱮᱞ ᱨᱮᱱᱟᱜ᱾ ᱟᱫᱚ ᱟᱥᱚᱜ ᱠᱟᱹᱱᱟᱹᱧ ᱫᱟᱭᱟ ᱠᱟᱛᱮ ᱵᱷᱤᱰᱤᱭᱳ ᱨᱮ ᱡᱚᱲᱟᱣ ᱠᱟᱱ ᱛᱟᱦᱮᱱ ᱛᱟᱵᱚᱱ ᱯᱮ᱾ ᱟᱨᱦᱚᱸ ᱱᱚᱝᱠᱟ ᱜᱮ ᱟᱨᱦᱚᱸ ᱵᱞᱚᱜ ᱱᱟᱣᱟ ᱱᱟᱣᱟᱧ ᱵᱮᱱᱟᱣ ᱛᱟᱵᱚᱱᱟ᱾ ᱛᱚ ᱡᱚᱛᱚ ᱦᱚᱲ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱡᱚᱦᱟᱨ᱾